ᱯᱷᱟᱭᱱᱟᱞᱤ ᱜᱟᱭᱤᱥ, ᱱᱚᱝᱠᱟ ᱟᱹᱞᱤᱧ ᱫᱚ ᱥᱟᱭᱠᱮᱞ ᱛᱮᱞᱤᱧ ᱦᱮᱡ ᱟᱠᱟᱱᱟ ᱜᱟᱰᱟ ᱧᱮᱞ᱾ ᱟᱨ ᱪᱮᱫ ᱯᱮ ᱢᱮᱱᱟ, ᱯᱮᱨᱮᱡ ᱟᱠᱟᱱᱟ ᱜᱚᱴᱟ ᱜᱮ ᱟᱞᱮ ᱥᱮᱫ ᱫᱚ ᱴᱟᱱᱟ ᱯᱮ ᱫᱤᱱ᱾ ᱛᱚ ᱜᱟᱭᱤᱥ, ᱜᱟᱛᱮ ᱠᱚ ᱧᱮᱞ ᱫᱟᱲᱮᱭᱟᱜ ᱠᱟᱱᱟ ᱯᱮ, ᱜᱟᱰᱟ ᱫᱚ ᱦᱟᱱᱟ ᱦᱟᱱᱛᱮ ᱨᱮ ᱛᱟᱦᱮᱸᱭᱮᱱᱟ, ᱦᱟᱱᱟ ᱦᱟᱱᱛᱮ ᱨᱮ, ᱟᱨ ᱱᱚᱛᱮ ᱫᱚ ᱠᱤᱱᱛᱩ ᱟᱹᱛᱩ ᱠᱟᱱᱟ, ᱵᱟᱜᱟᱱ ᱴᱟᱜᱟᱱ ᱠᱚ ᱢᱮᱱᱟᱜᱼᱟ᱾ ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ, ᱟᱨ ᱟᱥᱟᱜ ᱠᱟᱱᱟᱞᱤᱧ ᱟᱹᱰᱤ ᱱᱟᱯᱟᱭ ᱢᱮᱱᱟᱜ ᱯᱮᱭᱟ, ᱟᱨ ᱟᱹᱞᱤᱧ ᱦᱚᱸ ᱟᱹᱰᱤ ᱱᱟᱯᱟᱭ ᱨᱮ ᱢᱮᱱᱟᱜ ᱞᱤᱧᱟ᱾ ᱟᱨ ᱛᱤᱦᱤᱧ ᱟᱯᱮ ᱴᱷᱮᱱ ᱱᱟᱣᱟ ᱵᱞᱚᱜ ᱱᱤᱭᱮ ᱛᱮᱞᱤᱧ ᱦᱮᱡ ᱥᱮᱴᱮᱨ ᱮᱱᱟ᱾ ᱟᱨ ᱛᱤᱦᱤᱧᱟᱜ ᱵᱞᱚᱜ ᱫᱚ ᱪᱮᱫ ᱠᱟᱱᱟ, ᱪᱚᱞᱚ ᱵᱚᱱ ᱮᱛᱚᱦᱚᱵ ᱠᱟᱜ ᱞᱮᱜᱮ᱾ ᱟᱨ ᱛᱤᱦᱤᱧ ᱮᱛᱚᱦᱚᱵ ᱢᱟᱲᱟᱝ ᱨᱮ ᱤᱧ ᱢᱮᱛᱟ ᱯᱮᱭᱟᱹᱧ ᱡᱮ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱜᱮᱭᱟ ᱯᱮ, ᱛᱚ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱛᱮ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱛᱚ ᱪᱚᱞᱚ ᱛᱤᱦᱤᱧᱟᱜ ᱵᱞᱚᱜ ᱵᱚᱱ ᱮᱛᱚᱦᱚᱵ ᱠᱟᱜ ᱞᱮᱜᱮ᱾ ᱟᱨ ᱛᱤᱦᱤᱧᱟᱜ ᱵᱞᱚᱜ ᱫᱚᱯᱮ ᱧᱮᱞ ᱫᱟᱲᱮᱭᱟᱜ ᱠᱟᱱᱟ, ᱥᱟᱭᱠᱮᱞ ᱛᱮ ᱦᱮᱡ ᱟᱠᱟᱱᱟᱞᱤᱧ ᱚᱱᱛᱮ, ᱟᱨ ᱱᱚᱜᱼᱚᱭ ᱯᱮ ᱧᱮᱞᱮ ᱠᱟᱱᱟ ᱥᱟᱭᱠᱮᱞ ᱨᱮ ᱫᱩᱲᱩᱵ ᱟᱠᱟᱱᱟᱭ᱾ ᱟᱨ ᱛᱤᱦᱤᱧ ᱱᱟᱣᱟ ᱡᱤᱱᱤᱥᱤᱧ ᱩᱫᱩᱜ ᱟᱯᱮᱭᱟ, ᱟᱞᱮ ᱥᱮᱫ ᱯᱨᱚᱪᱩᱨ ᱫᱟᱜ ᱠᱟᱫᱟᱭ, ᱯᱨᱚᱪᱩᱨ ᱢᱟᱱᱮ ᱯᱨᱚᱪᱩᱨᱮ ᱫᱟᱜ ᱠᱟᱫᱟ᱾ ᱟᱨ ᱜᱟᱰᱟᱧ ᱩᱫᱩᱜ ᱟᱯᱮᱭᱟ᱾ ᱛᱚ ᱜᱟᱰᱟ ᱯᱷᱮᱰ ᱨᱮᱜᱮᱞᱤᱧ ᱦᱮᱡ ᱟᱠᱟᱱᱟ ᱦᱮᱡ ᱫᱚ ᱢᱟᱱᱮ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱜᱟᱰᱟ ᱠᱟᱱᱟ, ᱢᱟᱱᱮ ᱯᱩᱨᱟᱹ ᱜᱟᱰᱟ ᱯᱮᱨᱮᱡ ᱪᱟᱵᱟᱣ ᱠᱟᱱᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱦᱚᱞᱟ ᱢᱟᱫᱷᱮᱨ ᱠᱷᱚᱱ ᱫᱟᱜ ᱫᱚ ᱯᱮᱨᱮᱡᱚᱜ ᱠᱟᱱᱟ, ᱟᱫᱚ ᱤᱧ ᱫᱚ ᱵᱟᱝ ᱤᱧ ᱦᱮᱡ ᱟᱠᱟᱱᱟ, ᱟᱫᱚ ᱱᱚᱜᱼᱚᱭ ᱛᱤᱦᱤᱧ ᱜᱮ ᱦᱮᱡ ᱟᱹᱜᱩ ᱠᱤᱫᱤᱧᱟᱭ, ᱥᱟᱭᱠᱮᱞ ᱛᱮᱞᱤᱧ ᱦᱮᱡ ᱮᱱᱟ᱾ ᱟᱫᱚ ᱛᱤᱦᱤᱧ ᱨᱚᱵᱤᱵᱟᱨ ᱠᱟᱱᱟ ᱛᱚ, ᱟᱫᱚ ᱜᱤᱨᱡᱟᱹᱜ ᱞᱤᱧ ᱦᱮᱡ ᱞᱮᱱᱟ, ᱟᱫᱚ ᱜᱤᱨᱡᱟᱹ ᱦᱚᱸ ᱦᱩᱭᱱᱟ᱾ ᱟᱫᱚᱧ ᱢᱮᱛᱟᱭ ᱠᱟᱱᱟ, "ᱪᱚᱞᱚ ᱚᱱᱛᱮ ᱞᱟᱝ ᱧᱮᱞ ᱟᱹᱜᱩ ᱠᱟᱜ ᱞᱮᱜᱮ ᱰᱩᱵᱟᱹ ᱫᱟᱜ᱾" ᱟᱨ ᱱᱚᱜᱼᱚ ᱱᱚᱝᱠᱟ ᱰᱩᱵᱟᱹ ᱫᱟᱜ ᱯᱮ ᱧᱮᱞ ᱫᱟᱲᱮᱭᱟᱜ ᱠᱟᱱᱟ ᱯᱨᱚᱪᱩᱨ᱾ ᱟᱨ ᱦᱟᱱᱮ ᱛᱟᱞᱟᱨᱮ ᱫᱟᱨᱮ ᱠᱚᱯᱮ ᱧᱮᱞᱮᱫᱼᱟ ᱥᱮ, ᱚᱸᱰᱮ ᱰᱷᱩᱯᱠᱩ ᱛᱟᱦᱮᱸ ᱠᱟᱱᱟ, ᱟᱫᱚ ᱚᱱᱟ ᱰᱷᱩᱯᱠᱩ ᱦᱚᱸ ᱩᱱᱩᱢ ᱩᱛᱟᱹᱨ ᱠᱟᱱᱟ, ᱯᱩᱨᱟᱹ ᱩᱱᱩᱢ ᱩᱛᱟᱹᱨ ᱠᱟᱱᱟ, ᱱᱚᱜᱼᱚ ᱱᱚᱝᱠᱟ ᱯᱮ ᱧᱮᱞ ᱠᱟᱱᱟ᱾ ᱟᱨ ᱛᱤᱱᱟᱹᱜ ᱪᱮᱣᱲᱟ ᱜᱟᱰᱟ ᱠᱟᱱᱟ, ᱧᱮᱞ ᱫᱟᱲᱮᱭᱟᱜ ᱠᱟᱱᱟ ᱯᱮ, ᱯᱨᱚᱪᱩᱨ ᱟᱨ ᱯᱨᱚᱪᱩᱨ ᱪᱮᱣᱲᱟ ᱜᱟᱰᱟ ᱠᱟᱱᱟ᱾ ᱟᱨ ᱦᱟᱱᱛᱮ ᱨᱮ ᱟᱞᱮᱨᱮᱱ ᱵᱟᱵᱟ ᱛᱟᱠᱚ ᱢᱮᱱᱟᱜ ᱠᱚᱣᱟ, ᱟᱞᱮᱨᱮᱱ ᱵᱟᱵᱟ ᱟᱨ ᱵᱟᱦᱚᱧᱦᱟᱨᱤᱧ ᱢᱮᱱᱟᱭᱟ, ᱩᱱᱠᱩ ᱫᱚ ᱦᱟᱹᱠᱩ ᱠᱚ ᱜᱚᱡ ᱮᱫ ᱠᱚᱣᱟ᱾ ᱛᱚ ᱴᱷᱤᱠ ᱜᱮᱭᱟ, ᱪᱚᱞᱚ ᱦᱟᱹᱠᱩ ᱜᱚᱡ ᱦᱚᱸᱵᱚᱱ ᱧᱮᱞ ᱠᱚᱣᱟ᱾ ᱴᱷᱤᱠ ᱜᱮᱭᱟ᱾ ᱟᱨ ᱦᱟᱱᱠᱩ ᱦᱟᱸᱰᱮ ᱯᱮ ᱧᱮᱞᱮᱫ ᱠᱚᱣᱟ, ᱚᱸᱰᱮ ᱡᱷᱟᱹᱞᱤ ᱢᱟᱱᱮ ᱤᱭᱟᱹ ᱠᱟᱫᱟ ᱠᱚ, ᱪᱮᱫ ᱡᱷᱟᱹᱞᱤ ᱠᱚ ᱢᱮᱛᱟᱜᱼᱟ? ᱟᱞᱮ ᱥᱮᱫ ᱫᱚ ᱢᱟᱱᱮ ᱪᱚᱴᱠᱟ ᱡᱷᱟᱹᱞᱤ ᱠᱚ ᱢᱮᱛᱟᱜᱼᱟ, ᱟᱯᱮ ᱥᱮᱫ ᱫᱚ ᱪᱮᱫ ᱡᱷᱟᱹᱞᱤ ᱠᱚ ᱢᱮᱛᱟᱜᱼᱟ? ᱛᱚ ᱚᱱᱟ ᱪᱚᱴᱠᱟ ᱡᱷᱟᱹᱞᱤ ᱜᱮᱵᱚᱱ ᱧᱮᱞ ᱠᱟᱜ ᱞᱮᱜᱮ, ᱪᱚᱞᱚ᱾ ᱱᱚᱰᱮ ᱢᱟ ᱥᱚᱸᱛ ᱜᱮ ᱵᱟᱹᱱᱩᱜ, ᱚᱱᱟ ᱥᱚᱸᱛ ᱵᱟᱹᱱᱩᱜᱼᱟ ᱟᱨ ᱵᱮᱱ ᱤᱭᱟᱹᱭᱮᱫᱟ᱾ ᱵᱨᱤᱡᱽ ᱠᱚ ᱩᱫᱷᱚᱢ᱾ ᱪᱮᱫ ᱞᱮᱠᱟ ᱨᱮᱭᱟᱲ ᱫᱟᱜ᱾ ᱪᱮᱠᱟ ᱠᱚᱣᱟ ᱠᱚ ᱱᱟᱹ ᱩᱛᱟᱜ ᱱᱩᱢᱟ ᱠᱚ ᱱᱤᱝᱠᱟ᱾ ᱚᱱᱟ ᱠᱚ ᱠᱩᱴᱩᱢᱟ᱾ ᱞᱟᱛᱟᱨ ᱨᱮ ᱚᱱᱟ ᱠᱚ ᱞᱟᱛᱟᱨ ᱟᱠᱚ, ᱚᱱᱟ ᱠᱩᱴᱩᱢ᱾ ᱱᱤᱝᱠᱟ ᱠᱚ ᱞᱟᱛᱟᱨ, ᱱᱤᱝᱠᱟ ᱟᱹᱪᱩᱨ ᱟᱠᱚ᱾ ᱯᱷᱟᱜᱽᱨᱟᱭ ᱠᱷᱚᱡᱚᱜ ᱠᱟᱱᱟ᱾ ᱪᱤᱠᱟᱹᱭᱟᱯᱮ? ᱚᱱᱟ ᱵᱮᱠᱟᱨ ᱠᱟᱱᱟ, ᱚᱱᱟ ᱢᱟ᱾ ᱰᱟᱸᱜᱟ ᱨᱤᱧ ᱫᱩᱲᱩᱵ ᱞᱟᱹᱜᱤᱫ ᱥᱮ? ᱵᱚᱞᱚ ᱢᱮ ᱫᱩ, ᱚᱱᱟ ᱡᱷᱟᱹᱞᱤ ᱨᱮ ᱵᱚᱞᱚ ᱢᱮ ᱛᱷᱚᱲᱟ᱾ ᱢᱟᱱᱮ ᱩᱱᱠᱩ ᱪᱮᱫ ᱠᱟᱱ? ᱚᱱᱟ ᱛᱮᱜᱮ ᱦᱟᱹᱠᱩ ᱠᱚ ᱫᱟᱹᱲ ᱪᱟᱵᱟᱜᱼᱟ᱾ ᱦᱟᱱᱮ ᱦᱟᱸᱰᱮ ᱴᱷᱤᱠ ᱫᱟᱜ ᱠᱟᱱᱟ, ᱦᱟᱱᱮ᱾ ᱦᱩᱭᱱᱟ? ᱯᱷᱟᱭᱱᱟᱞᱤ ᱜᱟᱭᱤᱥ, ᱱᱚᱝᱠᱟ ᱟᱹᱞᱤᱧ ᱫᱚ ᱥᱟᱭᱠᱮᱞ ᱛᱮᱞᱤᱧ ᱦᱮᱡ ᱟᱠᱟᱱᱟ ᱜᱟᱰᱟ ᱧᱮᱞ᱾ ᱟᱨ ᱪᱮᱫ ᱯᱮ ᱢᱮᱱᱟ, ᱯᱮᱨᱮᱡ ᱟᱠᱟᱱᱟ ᱜᱚᱴᱟ ᱜᱮ ᱟᱞᱮ ᱥᱮᱫ ᱫᱚ᱾ ᱴᱟᱱᱟ ᱯᱮ ᱫᱤᱱᱮ ᱫᱟᱜ ᱠᱮᱫᱟ ᱟᱨ ᱵᱟᱹᱦᱩ ᱛᱟᱭᱱᱚᱢ ᱨᱮ ᱫᱮᱡ ᱠᱟᱱᱟᱭ᱾ ᱛᱚ ᱦᱚᱸᱜᱼᱚ ᱱᱚᱝᱠᱟ ᱱᱚᱜᱼᱚᱭ ᱜᱟᱰᱟ ᱟᱲᱮ ᱟᱲᱮ ᱛᱮᱞᱤᱧ ᱪᱟᱞᱟᱜ ᱠᱟᱱᱟ, ᱠᱤᱱᱛᱩ ᱫᱟᱜ ᱯᱮ ᱧᱮᱞ ᱧᱟᱢ ᱫᱟᱲᱮᱭᱟᱜᱼᱟ, ᱜᱟᱰᱟ ᱟᱲᱮ ᱨᱮ ᱢᱮᱱᱟᱜ ᱞᱤᱧᱟᱹ᱾ ᱱᱚᱜᱼᱚ ᱱᱚᱝᱠᱟ ᱜᱟᱰᱟ ᱟᱲᱮ ᱟᱲᱮ ᱛᱮᱞᱤᱧ ᱪᱟᱞᱟᱜ ᱠᱟᱱᱟ ᱜᱟᱭᱤᱥ, ᱟᱨ ᱯᱮᱨᱮᱡ ᱪᱟᱵᱟᱣ ᱠᱟᱱᱟ ᱜᱟᱰᱟ ᱦᱚᱸ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱜᱚᱴᱟ ᱜᱮ ᱯᱮᱨᱮᱡ ᱠᱟᱱᱟ᱾ ᱟᱨ ᱟᱹᱞᱤᱧ ᱫᱚ ᱥᱚᱲᱚᱠ ᱨᱮ ᱢᱮᱱᱟᱜ ᱞᱤᱧᱟᱹ, ᱱᱚᱝᱠᱟ ᱥᱚᱲᱚᱠ ᱨᱮ ᱱᱚᱝᱠᱟ ᱢᱟᱱᱮ 2 ᱦᱟᱛ ᱜᱟᱡ ᱠᱷᱟᱹᱞᱤ ᱵᱟᱹᱠᱤ ᱢᱮᱱᱟᱜᱼᱟ, 2-3 ᱦᱟᱛ ᱜᱟᱡ ᱢᱮᱱᱟᱜᱼᱟ ᱟᱨᱠᱤ, ᱢᱟᱱᱮ ᱥᱚᱲᱚᱠ ᱫᱮᱡᱚᱜ ᱟᱨᱠᱤ ᱫᱟᱜ᱾ ᱟᱨ ᱜᱚᱴᱟ ᱯᱮᱨᱮᱡ ᱪᱟᱵᱟᱣ ᱠᱟᱱᱟ, ᱜᱟᱰᱟ ᱠᱷᱚᱡ ᱩᱪᱷᱞᱟᱹᱣ ᱠᱟᱛᱮ ᱦᱩᱲᱩ ᱜᱚᱰᱟ ᱠᱚ ᱵᱚᱞᱚ ᱠᱟᱱᱟ ᱫᱟᱜ᱾ ᱛᱚ ᱪᱮᱫ ᱯᱮ ᱢᱮᱱᱟ, ᱡᱩᱫᱤ ᱡᱟᱹᱥᱛᱤᱭᱮᱱ ᱫᱟᱜ ᱛᱟᱦᱚᱞᱮ ᱢᱟ ᱦᱩᱲᱩ ᱠᱚ ᱜᱚᱡᱚᱜ ᱜᱮᱭᱟ᱾ ᱟᱨ ᱡᱩᱫᱤ ᱴᱟᱱᱟᱣ ᱞᱮᱠᱷᱟᱡ ᱫᱟᱜ ᱛᱟᱦᱚᱞᱮ ᱫᱚ ᱴᱷᱤᱠ ᱜᱮᱭᱟ᱾ ᱟᱨ ᱦᱮᱸ ᱱᱤᱝᱠᱟ ᱢᱟᱱᱮ ᱯᱩᱨᱟᱹ ᱯᱮᱨᱮᱡ ᱪᱟᱵᱟᱣ ᱠᱟᱱᱟ, ᱟᱨ ᱪᱮᱫ ᱯᱮ ᱢᱮᱱᱟ᱾ ᱴᱷᱤᱠ ᱜᱮᱭᱟ, ᱱᱤᱭᱟᱹ ᱵᱞᱚᱜ ᱠᱚᱱᱴᱤᱱᱤᱭᱩ ᱧᱮᱞ ᱛᱟᱵᱚᱱ ᱯᱮ ᱟᱨ ᱩᱫᱩᱜ ᱯᱮᱭᱟᱞᱤᱧ᱾ ᱛᱚ ᱜᱟᱭᱤᱥ, ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱜᱟᱰᱟ ᱫᱚ ᱦᱟᱱᱟ ᱦᱟᱱᱛᱮ ᱨᱮ ᱛᱟᱦᱮᱸᱭᱮᱱᱟ, ᱦᱟᱱᱟ ᱦᱟᱱᱛᱮ ᱨᱮ, ᱟᱨ ᱱᱚᱛᱮ ᱫᱚ ᱠᱤᱱᱛᱩ ᱟᱹᱛᱩ ᱠᱟᱱᱟ, ᱵᱟᱜᱟᱱ ᱴᱟᱜᱟᱱ ᱠᱚ ᱢᱮᱱᱟᱜᱼᱟ᱾ ᱟᱨ ᱚᱱᱟ ᱟᱰᱮ ᱯᱟᱥᱮ ᱨᱮᱫᱚ ᱢᱟᱱᱮ ᱯᱷᱮᱰ ᱨᱮᱜᱮ ᱟᱹᱛᱩ ᱢᱮᱱᱟᱜᱼᱟ᱾ ᱛᱚ ᱚᱱᱟ, ᱱᱤᱭᱟᱹ ᱫᱚ ᱜᱟᱰᱟ ᱫᱚ ᱠᱤᱱᱛᱩ ᱵᱟᱝ ᱠᱟᱱᱟ, ᱛᱟᱨ ᱦᱚᱸ ᱜᱚᱴᱟ ᱱᱤᱭᱟᱹ ᱠᱚᱨᱮ ᱫᱟᱜ ᱯᱮᱨᱮᱡ ᱠᱟᱱᱟ᱾ ᱜᱟᱰᱟ ᱫᱚ ᱦᱟᱱᱛᱮ ᱨᱮ ᱛᱟᱦᱮᱸᱭᱮᱱᱟ, ᱦᱟᱱᱟ ᱦᱟᱱᱛᱮ ᱨᱮ ᱜᱟᱰᱟ ᱛᱟᱦᱮᱸᱭᱮᱱᱟ, ᱟᱨ ᱱᱤᱭᱟᱹ ᱫᱚ ᱜᱟᱰᱟ ᱫᱚ ᱵᱟᱝ ᱠᱟᱱᱟ᱾ ᱛᱚ ᱚᱱᱟ ᱠᱚ ᱜᱚᱴᱟ ᱯᱮᱨᱮᱡ ᱟᱠᱟᱱᱟ᱾ ᱛᱚ ᱟᱨ ᱚᱱᱟᱴᱟᱜ ᱟᱨ ᱛᱷᱚᱲᱟ ᱜᱟᱱ ᱟᱹᱛᱩ ᱢᱮᱱᱟᱜᱼᱟ ᱥᱮ, ᱚᱱᱟ ᱟᱹᱛᱩ ᱫᱚ ᱵᱚᱞᱚ ᱫᱚ ᱵᱚᱞᱚ ᱠᱟᱱ ᱜᱮᱭᱟ, ᱛᱷᱚᱲᱟ ᱜᱟᱱ ᱫᱟᱜ ᱵᱚᱞᱚ ᱠᱟᱱᱟ᱾ ᱛᱚ ᱟᱞᱮ ᱥᱮᱫ ᱫᱚ ᱵᱟᱝ ᱵᱚᱞᱚ ᱠᱟᱱᱟ᱾ ᱟᱨ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱯᱩᱨᱟᱹ ᱜᱟᱰᱟ, ᱜᱟᱰᱟ ᱫᱚ ᱵᱟᱝ ᱠᱟᱱᱟ, ᱯᱮᱨᱮᱡ ᱠᱟᱱᱟ ᱦᱚᱸᱜᱼᱚ ᱱᱚᱝᱠᱟ ᱫᱟᱜ᱾ ᱟᱨ ᱱᱤᱭᱟᱹ ᱟᱲᱮ ᱫᱚ ᱦᱚᱸᱜᱼᱚᱭ ᱦᱩᱲᱩ ᱜᱚᱰᱟ ᱯᱮ ᱧᱮᱞ ᱫᱟᱲᱮᱭᱟᱜ ᱠᱟᱱᱟ᱾ ᱛᱚ ᱦᱩᱲᱩ ᱫᱚ ᱵᱟᱝ ᱩᱱᱩᱢ ᱵᱟᱲᱟᱣ ᱠᱟᱱᱟ, ᱦᱚᱸᱜᱼᱚ ᱱᱚᱝᱠᱟ ᱦᱩᱲᱩ ᱫᱚ ᱟᱹᱣᱨᱤ ᱩᱱᱩᱢᱚᱜᱼᱟ, ᱢᱟᱱᱮ ᱫᱟᱜ ᱫᱚ ᱵᱚᱞᱚᱜ ᱫᱷᱩᱨᱟᱹᱣ ᱞᱮᱱᱟ, ᱟᱫᱚ ᱱᱤᱛᱚᱜ ᱫᱚ ᱟᱸᱡᱮᱫᱚᱜ ᱫᱷᱩᱨᱟᱹᱣ ᱠᱟᱱᱟ ᱫᱟᱜ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱫᱟᱜ ᱦᱚᱸᱜᱼᱚ ᱱᱚᱝᱠᱟ ᱯᱨᱚᱪᱩᱨ ᱯᱮᱨᱮᱡ ᱟᱠᱟᱱᱟ᱾ ᱦᱟᱱᱮ ᱫᱟᱨᱮ ᱯᱮ ᱧᱮᱞ ᱫᱟᱲᱮᱭᱟᱜ ᱠᱟᱱ ᱜᱮᱭᱟ, ᱪᱮᱫ ᱫᱟᱨᱮ ᱠᱚ ᱢᱮᱛᱟᱜᱼᱟ, ᱛᱚ ᱚᱱᱟ ᱠᱚ ᱜᱚᱴᱟ ᱯᱮᱨᱮᱡ ᱪᱟᱵᱟ ᱠᱟᱱᱟ ᱦᱚᱸᱜᱼᱚ ᱱᱚᱝᱠᱟ᱾ ᱴᱷᱤᱠ ᱜᱮᱭᱟ, ᱤᱱᱟᱹ ᱫᱚ ᱦᱩᱲᱩ ᱜᱚᱰᱟ ᱠᱟᱱᱟ᱾ ᱟᱨ ᱦᱟᱹᱱᱤ ᱯᱮ ᱧᱮᱞ ᱫᱟᱲᱮᱭᱟᱜ ᱠᱟᱱᱟ ᱛᱤᱱᱟᱹᱜ ᱛᱮ ᱫᱟᱜ ᱨᱮ ᱦᱟᱹᱠᱩ, ᱢᱟᱱᱮ ᱡᱷᱟᱹᱞᱤ ᱚᱰᱟᱣ ᱟᱠᱟᱫᱟ ᱦᱟᱹᱱᱤ ᱠᱚᱲᱟ ᱜᱤᱫᱽᱨᱟᱹ᱾ ᱟᱨ ᱦᱚᱸᱜᱼᱚᱭ ᱱᱤᱭᱟᱹ ᱫᱚ ᱜᱚᱴᱟ ᱦᱩᱲᱩ ᱜᱚᱰᱟ ᱠᱟᱱᱟ ᱱᱤᱭᱟᱹ ᱠᱚ᱾ ᱟᱨ ᱦᱩᱲᱩ ᱜᱚᱰᱟ ᱨᱮᱜᱮ ᱡᱷᱟᱹᱞᱤ ᱚᱰᱟᱣ ᱟᱠᱟᱫᱟᱭ ᱦᱟᱹᱱᱤ᱾ ᱟᱨ ᱦᱚᱴᱚᱜ ᱛᱮ ᱠᱚᱲᱟᱢ ᱛᱮ ᱫᱟᱜ ᱨᱮ ᱵᱚᱞᱚ ᱟᱠᱟᱱᱟᱭ, ᱡᱷᱟᱹᱞᱤ ᱠᱚ ᱚᱰᱟᱣ ᱟᱠᱟᱫᱟ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱱᱤᱭᱟᱹ ᱟᱲᱮ ᱯᱮ ᱧᱮᱞ ᱫᱟᱲᱮᱭᱟᱜ ᱠᱟᱱᱟ ᱦᱚᱸᱜᱼᱚ ᱱᱚᱝᱠᱟ᱾ ᱛᱚ ᱱᱤᱛᱚᱜ ᱫᱚ ᱚᱲᱟᱜ ᱥᱮᱫ ᱨᱚᱣᱱᱟᱭᱮᱱᱟᱞᱤᱧ, ᱜᱟᱰᱟ ᱫᱚᱞᱤᱧ ᱵᱟᱹᱜᱤ ᱦᱚᱴᱚ ᱠᱟᱫᱟ᱾ ᱟᱨ ᱱᱚᱜᱼᱚᱭ, ᱟᱨ ᱦᱟᱱᱮ ᱯᱮ ᱧᱮᱞᱚᱜ ᱠᱟᱱᱟ, ᱦᱟᱱᱟ ᱦᱟᱱᱛᱮ ᱯᱮ ᱧᱮᱞ ᱫᱟᱲᱮᱭᱟᱜ ᱠᱟᱱᱟ ᱥᱮ, ᱦᱟᱱᱮ ᱚᱸᱰᱮ ᱜᱮ ᱟᱞᱮ ᱚᱲᱟᱜ ᱫᱚ, ᱚᱸᱰᱮ ᱜᱮ ᱟᱞᱮ ᱟᱹᱛᱩ ᱫᱚ ᱢᱮᱱᱟᱜᱼᱟ᱾ ᱛᱚ ᱴᱷᱤᱠ ᱜᱮᱭᱟ᱾ ᱛᱚ ᱯᱷᱟᱭᱱᱟᱞᱤ ᱱᱤᱛᱚᱜ ᱚᱲᱟᱜ ᱞᱮ ᱦᱮᱡ ᱮᱱᱟ ᱜᱟᱭᱤᱥ᱾ ᱛᱚ ᱱᱚᱜᱼᱚ ᱱᱚᱝᱠᱟ ᱟᱨ ᱯᱮ ᱧᱮᱞ ᱠᱮᱫᱟ ᱜᱟᱰᱟ ᱠᱚ, ᱟᱨ ᱧᱮᱞ ᱵᱟᱲᱟ ᱠᱮᱫ ᱛᱟᱵᱚᱱᱟᱯᱮ ᱡᱮ ᱪᱮᱫ ᱞᱮᱠᱟ ᱞᱤᱧ ᱪᱟᱞᱟᱣ ᱦᱮᱡ ᱮᱱᱟ ᱟᱨ ᱪᱮᱫ ᱞᱮᱠᱟ ᱯᱮᱨᱮᱡ ᱟᱠᱟᱱᱟ᱾ ᱟᱨ ᱯᱮ ᱧᱮᱞ ᱠᱮᱫᱟ ᱯᱩᱨᱟᱹ ᱜᱮ ᱪᱮᱫ ᱞᱮᱠᱟ ᱯᱮᱨᱮᱡ ᱟᱠᱟᱱᱟ᱾ ᱟᱨ ᱛᱷᱚᱲᱟ ᱨᱟᱠᱟᱵ ᱞᱮᱱᱠᱷᱟᱡ ᱜᱮ ᱫᱟᱜ ᱢᱟᱱᱮ ᱦᱩᱲᱩ ᱜᱚᱰᱟ ᱠᱚᱦᱚᱸ ᱢᱟᱱᱮ ᱟᱸᱡᱮᱫ ᱢᱟᱱᱮ ᱯᱮᱨᱮᱡ ᱪᱟᱵᱟ ᱠᱚᱜᱼᱟ, ᱰᱩᱵᱟᱹ ᱪᱟᱵᱟ ᱠᱚᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱟᱨ ᱵᱚᱱ ᱧᱟᱯᱟᱢᱟ ᱱᱮᱠᱥᱴ ᱵᱞᱚᱜ ᱛᱮ᱾ ᱛᱚ ᱴᱷᱤᱠ ᱜᱮᱭᱟ, ᱟᱨ ᱵᱟᱹᱦᱩ ᱫᱚ ᱦᱮᱡ ᱥᱟᱶᱛᱮ ᱩᱱᱤ ᱞᱟᱸᱜᱟᱜ ᱛᱟᱦᱮᱱᱟᱭ, ᱜᱤᱛᱤᱡ ᱠᱟᱱᱟ ᱚᱲᱟᱜ ᱨᱮ, ᱦᱟᱱᱮ ᱱᱚᱝᱠᱟ ᱧᱮᱞᱮ ᱠᱟᱱᱟ ᱯᱮ, ᱦᱟᱱᱮ ᱦᱟᱸᱰᱮ ᱪᱟᱹᱣᱠᱤ ᱨᱮ ᱜᱤᱛᱤᱡ ᱠᱟᱱᱟ ᱚᱲᱟᱜ ᱨᱮ ᱦᱟᱹᱱᱤ᱾ ᱛᱚ ᱴᱷᱤᱠ ᱜᱮᱭᱟ ᱜᱟᱭᱤᱥ, ᱧᱟᱯᱟᱢ ᱟᱵᱚᱱ ᱱᱮᱠᱥᱴ ᱵᱞᱚᱜ ᱨᱮ, ᱤᱱᱟᱹ ᱫᱷᱟᱹᱵᱤᱡ ᱛᱮ ᱵᱟᱭ ᱵᱟᱭ᱾